ᱳᱢ ᱥᱟᱱᱛᱤ᱾ 10/2/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱫᱩᱞᱟᱹᱲ ᱵᱮᱴᱟ, ᱥᱩᱠ ᱥᱟᱱᱛᱤ ᱨᱤᱱᱤᱡ ᱫᱟᱨᱦᱟ, ᱜᱮᱭᱟᱱ ᱜᱩᱱ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱵᱟᱵᱟ ᱫᱚ ᱟᱯᱮ ᱦᱚᱫ ᱨᱮᱱᱟᱜ ᱟᱨ ᱵᱮᱦᱚᱫ ᱨᱮᱱᱟᱜ ᱜᱮᱭᱟᱱ ᱮ ᱮᱢᱟᱯᱮ ᱠᱟᱱᱟ᱾ ᱟᱨᱦᱚᱸ ᱱᱚᱣᱟ ᱛᱮᱜᱮ ᱚᱲᱟᱜ ᱛᱮᱭ ᱤᱫᱤ ᱥᱮᱴᱮᱨ ᱯᱮᱭᱟ᱾ ᱥᱚᱛ ᱡᱩᱜᱽ, ᱛᱨᱮᱛᱟ ᱡᱩᱜᱽ ᱠᱟᱱᱟ ᱦᱚᱫ, ᱫᱟᱯᱚᱨ ᱠᱟᱹᱞᱤ ᱡᱩᱜᱽ ᱠᱟᱱᱟ ᱵᱮᱦᱚᱫ᱾ ᱫᱩᱞᱟᱹᱲ ᱵᱮᱴᱟ, ᱵᱟᱵᱟ ᱫᱚ ᱟᱯᱮ ᱦᱚᱫ ᱨᱮᱱᱟᱜ ᱟᱨ ᱵᱮᱦᱚᱫ ᱨᱮᱱᱟᱜ ᱜᱮᱭᱟᱱ ᱮ ᱮᱢᱟᱯᱮ ᱠᱟᱱᱟ᱾ ᱟᱨᱦᱚᱸ ᱱᱚᱣᱟ ᱛᱮᱜᱮ ᱚᱲᱟᱜ ᱛᱮᱭ ᱤᱫᱤ ᱥᱮᱴᱮᱨ ᱯᱮᱭᱟ᱾ ᱥᱚᱛ ᱡᱩᱜᱽ ᱛᱨᱮᱛᱟ ᱠᱟᱱᱟ ᱦᱚᱫ, ᱫᱟᱯᱚᱨ ᱠᱚᱞᱤ ᱠᱟᱱᱟ ᱵᱮᱦᱚᱫ᱾ ᱠᱩᱠᱞᱤ, ᱵᱟᱵᱟ ᱴᱷᱮᱱ ᱠᱷᱚᱱ ᱧᱟᱢ ᱟᱠᱟᱱ ᱜᱮᱭᱟᱱ ᱨᱮ ᱟᱹᱰᱤ ᱠᱮᱴᱮᱡ ᱚᱠᱚᱭ ᱛᱟᱦᱮᱸ ᱫᱟᱲᱮᱭᱟᱜᱼᱟ? ᱵᱟᱵᱟ ᱴᱷᱮᱱ ᱠᱷᱚᱱ ᱧᱟᱢ ᱟᱠᱟᱱ ᱜᱮᱭᱟᱱ ᱨᱮ ᱟᱹᱰᱤ ᱠᱮᱴᱮᱡ ᱚᱠᱚᱭ ᱛᱟᱦᱮᱸ ᱫᱟᱲᱮᱭᱟᱜᱼᱟ? ᱛᱮᱞᱟ, ᱡᱟᱦᱟᱸᱭ ᱯᱩᱨᱟᱹ ᱥᱩᱫᱽᱫᱷᱚᱭ ᱵᱮᱱᱟᱜᱼᱟ᱾ ᱥᱩᱫᱽᱫᱷᱚ ᱵᱟᱭ ᱛᱟᱦᱮᱱᱟ ᱛᱚ ᱜᱮᱭᱟᱱ ᱵᱟᱝ ᱟᱫᱮᱨᱟᱭᱟ᱾ ᱥᱩᱫᱽᱫᱷᱚᱛᱟ ᱜᱮ ᱥᱚᱱᱟ ᱵᱟᱨᱟᱠ ᱵᱩᱫᱽᱫᱷᱤ ᱨᱮ ᱡᱷᱚᱛᱚ ᱜᱮᱭᱟᱱ ᱟᱫᱮᱨᱟᱭᱟ᱾ ᱩᱱᱤᱜᱮ ᱵᱟᱵᱟ ᱥᱚᱢᱟᱱ ᱢᱟᱪᱮᱫ ᱜᱮᱭᱟᱱ ᱛᱮ ᱯᱮᱨᱮᱡ ᱮ ᱵᱮᱱᱟᱣᱜᱼᱟ᱾ ᱡᱟᱦᱟᱸᱭ ᱯᱩᱨᱟᱹ ᱥᱩᱫᱽᱫᱷᱚᱭ ᱵᱮᱱᱟᱣᱜᱼᱟ, ᱥᱩᱫᱽᱫᱷᱚ ᱵᱟᱭ ᱛᱟᱦᱮᱱᱟ ᱛᱚ ᱜᱮᱭᱟᱱ ᱵᱟᱝ ᱟᱫᱮᱨᱟᱭᱟ᱾ ᱥᱩᱫᱽᱫᱷᱚᱛᱟ ᱫᱚ ᱥᱚᱱᱟ ᱵᱟᱨᱟᱠ ᱵᱩᱫᱽᱫᱷᱤ ᱨᱮᱜᱮ ᱡᱷᱚᱛᱚ ᱜᱮᱭᱟᱱ ᱟᱫᱮᱨᱚᱜᱼᱟ᱾ ᱩᱱᱤᱜᱮ ᱵᱟᱵᱟ ᱥᱚᱢᱟᱱ ᱢᱟᱪᱮᱫ ᱜᱮᱭᱟᱱ ᱛᱮ ᱯᱮᱨᱮᱡ ᱮ ᱵᱮᱱᱟᱣᱜᱼᱟ᱾ ᱫᱚᱥᱟᱨ ᱠᱩᱠᱞᱤ, ᱯᱩᱨᱟᱹ ᱥᱚᱛ ᱠᱚᱨᱟᱣ ᱠᱚᱨᱟᱣ ᱛᱮ ᱟᱯᱮ ᱜᱤᱫᱟᱹᱨ ᱠᱚᱣᱟᱜ ᱚᱠᱟ ᱞᱮᱠᱟᱱ ᱡᱟᱭᱜᱟ ᱵᱮᱱᱟᱣ ᱩᱛᱟᱹᱨᱚᱜᱼᱟ? ᱯᱩᱨᱟᱹᱥᱟᱹᱛ ᱠᱚᱨᱟᱣ ᱠᱚᱨᱟᱣ ᱛᱮ ᱟᱯᱮ ᱜᱤᱫᱟᱹᱨ ᱠᱚᱣᱟᱜ ᱚᱠᱟ ᱞᱮᱠᱟᱱ ᱡᱟᱭᱜᱟ ᱵᱮᱱᱟᱣ ᱩᱛᱟᱹᱨᱚᱜᱼᱟ? ᱛᱮᱞᱟ, ᱛᱮᱦᱮᱧ ᱫᱷᱟᱹᱵᱤᱡ ᱛᱮ ᱡᱟᱦᱟᱸ ᱩᱞᱴᱟᱹ ᱥᱩᱞᱴᱟᱹ ᱩᱱᱩᱭᱦᱟᱹᱨ ᱵᱤᱱ ᱩᱱᱩᱭᱦᱟᱹᱨ ᱪᱟᱞᱟᱜ ᱠᱟᱱ ᱛᱟᱦᱮᱸᱫ, ᱚᱱᱟ ᱠᱚ ᱡᱷᱚᱛᱚ ᱢᱩᱪᱟᱹᱫ ᱩᱛᱟᱹᱨᱚᱜᱼᱟ᱾ ᱵᱩᱫᱽᱫᱷᱤ ᱥᱮᱞᱮᱫ ᱢᱤᱫ ᱵᱟᱵᱟ ᱥᱟᱶᱜᱮ ᱞᱟᱜᱟᱣ ᱛᱟᱦᱮᱱᱟ᱾ ᱵᱩᱫᱽᱫᱷᱤ ᱜᱮ ᱥᱚᱱᱟ ᱨᱮᱱᱟᱜ ᱡᱤᱱᱤᱥ ᱵᱮᱱᱟᱣ ᱩᱛᱟᱹᱨᱚᱜᱼᱟ᱾ ᱵᱟᱵᱟ ᱡᱟᱦᱟᱸ ᱜᱮ ᱨᱚᱛᱱᱚ ᱠᱚᱭ ᱮᱢᱚᱜ ᱠᱟᱱᱟ, ᱡᱷᱚᱛᱚ ᱟᱢᱨᱮ ᱟᱫᱮᱨᱟᱢᱟ᱾ ᱛᱮᱦᱮᱧ ᱫᱷᱟᱹᱵᱤᱡ ᱛᱮ ᱡᱟᱦᱟᱸ ᱩᱞᱴᱟᱹ ᱥᱩᱞᱴᱟᱹ ᱩᱱᱩᱭᱦᱟᱹᱨ ᱵᱤᱱ ᱩᱱᱩᱭᱦᱟᱹᱨ ᱪᱟᱞᱟᱜ ᱠᱟᱱ ᱛᱟᱦᱮᱸᱫ, ᱚᱱᱟ ᱠᱚ ᱡᱷᱚᱛᱚ ᱢᱩᱪᱟᱹᱫ ᱩᱛᱟᱹᱨᱚᱜᱼᱟ᱾ ᱵᱩᱫᱽᱫᱷᱤ ᱥᱮᱞᱮᱫ ᱢᱤᱫ ᱵᱟᱵᱟ ᱥᱟᱶᱜᱮ ᱞᱟᱜᱟᱣ ᱛᱟᱦᱮᱱᱟ᱾ ᱵᱩᱫᱽᱫᱷᱤ ᱜᱮ ᱥᱚᱱᱟ ᱨᱮᱱᱟᱜ ᱡᱤᱱᱤᱥ ᱵᱮᱱᱟᱣ ᱩᱛᱟᱹᱨᱚᱜᱼᱟ᱾ ᱵᱟᱵᱟ ᱡᱟᱦᱟᱸ ᱜᱮ ᱨᱚᱛᱱᱚ ᱠᱚᱭ ᱮᱢᱚᱜ ᱠᱟᱱᱟ, ᱚᱱᱟ ᱠᱚ ᱡᱷᱚᱛᱚ ᱟᱢᱨᱮ ᱟᱫᱮᱨᱟᱢᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱩᱞᱴᱟᱹ ᱥᱩᱞᱴᱟᱹ ᱩᱱᱩᱭᱦᱟᱹᱨ ᱠᱷᱚᱱᱟᱜ ᱫᱩᱜ ᱞᱟᱹᱜᱤᱫᱚᱜ ᱛᱮ ᱵᱩᱫᱽᱫᱷᱤ ᱥᱮᱞᱮᱫ ᱦᱚᱫ ᱵᱮᱦᱚᱫ ᱠᱷᱚᱱᱟᱜ ᱯᱟᱨᱚᱢ ᱚᱲᱟᱜ ᱨᱮ ᱞᱟᱜᱟᱣ ᱢᱮ᱾ ᱦᱚᱲᱢᱚ ᱱᱚᱡᱚᱨ ᱢᱩᱪᱟᱹᱫ ᱞᱟᱹᱜᱤᱫ ᱛᱮ ᱡᱤᱣᱤ ᱠᱚ ᱵᱷᱟᱹᱭ ᱵᱷᱟᱹᱭ ᱠᱟᱱᱟ ᱵᱚ, ᱱᱚᱣᱟ ᱯᱟᱹᱨᱠᱟᱹᱣ ᱯᱟᱠᱠᱟ ᱠᱚᱨᱟᱣ ᱢᱮ᱾ ᱩᱞᱴᱟᱹ ᱥᱩᱞᱴᱟᱹ ᱩᱭᱦᱟᱹᱨ ᱠᱷᱚᱱᱟᱜ ᱫᱩᱜ ᱞᱟᱹᱜᱤᱫ ᱛᱮ ᱵᱩᱫᱽᱫᱷᱤ ᱥᱮᱞᱮᱫ ᱦᱚᱫ ᱵᱮᱦᱚᱫ ᱠᱷᱚᱱᱟᱜ ᱯᱟᱨᱚᱢ ᱚᱲᱟᱜ ᱨᱮ ᱞᱟᱜᱟᱣ ᱢᱮ᱾ ᱦᱚᱲᱢᱚ ᱱᱚᱡᱚᱨ ᱢᱩᱪᱟᱹᱫ ᱞᱟᱹᱜᱤᱫ ᱛᱮ ᱡᱤᱣᱤ ᱠᱚ ᱵᱷᱟᱹᱭ ᱵᱷᱟᱹᱭ ᱠᱟᱱᱟ ᱵᱚ, ᱱᱚᱣᱟ ᱯᱟᱹᱨᱠᱟᱹᱣ ᱯᱟᱠᱠᱟ ᱠᱚᱨᱟᱣ ᱢᱮ᱾ ᱫᱚᱥᱟᱨ, ᱵᱟᱝ ᱵᱤᱱᱟᱹᱥ ᱜᱮᱭᱟᱱ ᱨᱚᱛᱱᱚ ᱠᱚ ᱫᱟᱱ ᱢᱮ᱾ ᱵᱩᱫᱽᱫᱷᱤ ᱫᱚ ᱥᱚᱱᱟ ᱥᱩᱫᱽᱫᱷᱚ ᱵᱮᱱᱟᱣ ᱞᱟᱹᱜᱤᱫ ᱛᱮ ᱟᱨ ᱡᱷᱚᱛᱚ ᱛᱚᱨᱚᱯ ᱠᱷᱚᱱᱟᱜ ᱚᱰᱚᱠ ᱠᱟᱛᱮ ᱢᱤᱫ ᱵᱟᱵᱟ ᱥᱟᱶ ᱜᱮ ᱞᱟᱜᱟᱣ ᱠᱟᱜ ᱢᱮ᱾ ᱵᱟᱝ ᱵᱤᱱᱟᱹᱥ ᱜᱮᱭᱟᱱ ᱨᱚᱛᱱᱚ ᱠᱚ ᱫᱟᱱ ᱢᱮ᱾ ᱵᱩᱫᱽᱫᱷᱤ ᱫᱚ ᱥᱚᱱᱟ ᱢᱮᱱᱮᱫ ᱥᱩᱫᱽᱫᱷᱚ ᱵᱮᱱᱟᱣ ᱞᱟᱹᱜᱤᱫ ᱛᱮ ᱟᱨ ᱡᱷᱚᱛᱚ ᱛᱚᱨᱚᱯ ᱠᱷᱚᱱᱟᱜ ᱚᱰᱚᱠ ᱠᱟᱛᱮ ᱢᱤᱫ ᱵᱟᱵᱟ ᱥᱟᱶ ᱜᱮ ᱞᱟᱜᱟᱣ ᱠᱟᱜ ᱢᱮ᱾ ᱛᱷᱩᱢ, ᱱᱤᱡᱮ ᱜᱮ ᱵᱟᱵᱟ ᱴᱷᱮᱱ ᱮᱢ ᱠᱟᱛᱮ ᱵᱩᱫᱽᱫᱷᱤ ᱠᱷᱚᱱᱟᱜ ᱦᱚᱸ ᱥᱮᱨᱮᱱᱰᱟᱨ ᱦᱩᱭᱩᱜ ᱟᱹᱱᱤᱡ ᱡᱚᱲ ᱛᱟᱨᱟᱥ ᱵᱷᱟᱹᱵᱤᱜ ᱢᱮ᱾ ᱱᱤᱡᱮ ᱜᱮ ᱵᱟᱵᱟ ᱴᱷᱮᱱ ᱮᱢ ᱠᱟᱛᱮ ᱵᱩᱫᱽᱫᱷᱤ ᱠᱷᱚᱱᱟᱜ ᱦᱚᱸ ᱥᱮᱨᱮᱱᱰᱟᱨ ᱦᱩᱭᱩᱜ ᱟᱹᱱᱤᱡ ᱡᱚᱲ ᱛᱟᱨᱟᱥ ᱵᱷᱟᱹᱵᱤᱜ ᱢᱮ᱾ ᱟᱢᱟᱜ ᱟᱺᱜᱤᱵᱷᱟᱨ ᱠᱚ ᱵᱟᱵᱟ ᱴᱷᱮᱱ ᱮᱢ ᱠᱟᱛᱮ ᱱᱤᱡᱮ ᱜᱮ ᱵᱟᱵᱟ ᱴᱷᱮᱱ ᱥᱳᱯᱳᱨᱫᱚᱜ ᱢᱮ᱾ ᱢᱮᱱᱮᱫ, ᱟᱢᱟᱜ ᱡᱷᱚᱛᱚ ᱵᱚᱡᱷᱟ ᱵᱟᱵᱟ ᱜᱮ ᱮᱢᱟᱭ ᱢᱮ, ᱛᱚᱠᱷᱟᱱ ᱜᱮ ᱡᱚᱲ ᱛᱟᱨᱟᱥ ᱮᱢ ᱵᱮᱱᱟᱣ ᱩᱛᱟᱹᱨᱚᱜᱼᱟ, ᱰᱚᱵᱚᱞ ᱛᱟᱨᱟᱥ ᱮᱢ ᱵᱮᱱᱟᱣ ᱩᱛᱟᱹᱨᱚᱜᱼᱟ᱾ ᱵᱩᱫᱽᱫᱷᱤ ᱠᱷᱚᱱᱟᱜ ᱥᱟᱨᱮᱱᱰᱟᱨ ᱩᱛᱟᱹᱨ ᱠᱚᱜ ᱢᱮ, ᱛᱚ ᱚᱠᱟ ᱦᱚᱸ ᱠᱟᱛᱷᱟ ᱵᱩᱫᱽᱫᱷᱤ ᱨᱮ ᱵᱟᱭ ᱦᱤᱡᱩᱜᱼᱟ᱾ ᱵᱟᱥ, ᱡᱷᱚᱛᱚᱣᱟᱜ ᱜᱮ ᱵᱟᱵᱟ ᱨᱮ ᱛᱟᱦᱮᱱᱟ᱾ ᱛᱚ ᱟᱨ ᱪᱮᱫ ᱦᱚᱸ ᱤᱧ ᱨᱮ ᱵᱚᱡᱷᱟ ᱵᱟᱝ ᱛᱟᱦᱮᱸ ᱞᱮᱱᱟ᱾ ᱡᱩᱫᱤ ᱵᱩᱫᱽᱫᱷᱤ ᱨᱮ ᱵᱟᱝ ᱛᱟᱦᱮᱱᱟ, ᱛᱚ ᱚᱠᱟᱛᱮᱢ ᱪᱟᱞᱟᱜᱼᱟ? ᱥᱩᱢᱩᱝ ᱢᱤᱫ ᱵᱟᱵᱟ᱾ ᱢᱤᱫᱴᱟᱝ ᱜᱮᱭᱟ ᱩᱱᱩᱭᱦᱟᱹᱨ ᱨᱮᱱᱟᱜ ᱰᱟᱦᱟᱨ᱾ ᱱᱚᱣᱟ ᱰᱟᱦᱟᱨ ᱛᱮ ᱥᱚᱦᱚᱡ ᱛᱮ ᱵᱩᱴᱟᱹ ᱴᱷᱟᱶ ᱨᱮᱢ ᱥᱮᱴᱮᱨ ᱩᱛᱟᱹᱨᱚᱜᱼᱟ᱾ ᱰᱟᱦᱟᱨ ᱢᱤᱫᱴᱟᱝ ᱜᱮᱭᱟ, ᱥᱩᱢᱩᱝ ᱢᱤᱫ ᱵᱟᱵᱟ᱾ ᱱᱚᱣᱟ ᱰᱟᱦᱟᱨ ᱛᱮᱜᱮ ᱥᱚᱦᱚᱡ ᱛᱮ ᱵᱩᱴᱟᱹ ᱴᱷᱟᱶ ᱨᱮᱢ ᱥᱮᱴᱮᱨ ᱩᱛᱟᱹᱨᱚᱜᱼᱟ᱾ ᱦᱤᱛᱞᱟᱹᱭ, ᱵᱟᱝ ᱦᱤᱞᱟᱹᱣ ᱨᱮᱱᱟᱜ ᱢᱟᱹᱪᱤ ᱨᱮ ᱫᱩᱲᱩᱵ ᱢᱮ, ᱥᱟᱹᱠᱷᱤ ᱟᱹᱱᱤᱡ ᱵᱮᱱᱟᱣ ᱢᱮ, ᱯᱟᱴ ᱵᱟᱡᱟᱣ ᱟᱹᱱᱤᱡ ᱜᱮ ᱥᱚᱨᱮᱥ ᱥᱮᱵᱟ ᱫᱤᱦᱨᱤ ᱠᱟᱱᱟᱭ᱾ ᱵᱟᱝ ᱦᱤᱞᱟᱹᱣ ᱨᱮᱱᱟᱜ ᱢᱟᱹᱪᱤ ᱨᱮ ᱫᱩᱲᱩᱵ ᱢᱮ, ᱥᱟᱹᱠᱷᱤ ᱟᱹᱱᱤᱡ ᱵᱮᱱᱟᱣ ᱢᱮ, ᱯᱟᱴ ᱵᱟᱡᱟᱣ ᱟᱹᱱᱤᱡ ᱜᱮ ᱥᱚᱨᱮᱥ ᱥᱮᱵᱟ ᱫᱤᱦᱨᱤ ᱠᱟᱱᱟᱭ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾